ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ ᱠᱚᱝᱜᱨᱮᱥ ᱵᱤᱫᱷᱟᱭᱚᱠ ᱤᱨᱯᱷᱟᱱ ᱟᱱᱥᱟᱨᱤᱭᱟᱜ ᱵᱤᱜᱽᱲᱮ ᱵᱳᱞ᱾ ᱤᱨᱯᱷᱟᱱ ᱟᱱᱥᱟᱨᱤᱭᱮ ᱢᱮᱱ ᱠᱮᱜᱼᱟ, ᱟᱹᱫᱤᱵᱟᱹᱥᱤ ᱱᱩᱱᱟᱹᱜ ᱛᱮᱡ ᱪᱤᱠᱟᱹ ᱛᱮᱠᱚ ᱦᱩᱭ ᱫᱟᱲᱮᱭᱟᱜᱼᱟ? ᱠᱚᱝᱜᱨᱮᱥ ᱵᱤᱫᱷᱟᱭᱚᱠ ᱤᱨᱯᱷᱟᱱ ᱟᱱᱥᱟᱨᱤ ᱥᱮᱫ ᱠᱷᱚᱱ ᱟᱹᱫᱤᱵᱟᱹᱥᱤ ᱪᱮᱛᱟᱱ ᱨᱮ ᱴᱤᱯᱯᱤᱱᱤ ᱟᱠᱟᱫ ᱥᱮ ᱢᱮᱱ ᱟᱠᱟᱫ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ᱾ ᱱᱚᱣᱟ ᱴᱤᱯᱯᱤᱱᱤ ᱨᱮ ᱤᱨᱯᱷᱟᱱ ᱟᱱᱥᱟᱨᱤ ᱢᱮᱱ ᱠᱮᱜᱼᱟ ᱡᱮ, ᱵᱟᱵᱩᱞᱟᱞ ᱢᱟᱨᱟᱱᱰᱤ ᱫᱚ ᱱᱩᱱᱟᱹᱜ ᱛᱮᱡ ᱪᱤᱠᱟᱹᱛᱮ ᱦᱩᱭ ᱮᱱᱟᱭ? ᱤᱧ ᱫᱚ ᱵᱩᱡᱷᱟᱹᱣ ᱜᱮ ᱵᱟᱹᱧ ᱫᱟᱲᱮᱭᱟᱜ ᱠᱟᱱᱟ᱾ ᱢᱮᱱᱠᱷᱟᱱ ᱟᱹᱫᱤᱵᱟᱹᱥᱤ ᱱᱩᱱᱟᱹᱜ ᱛᱮᱡ ᱪᱤᱠᱟᱹ ᱛᱮᱠᱚ ᱦᱩᱭ ᱫᱟᱲᱮᱭᱟᱜᱼᱟ? ᱱᱚᱣᱟ ᱴᱤᱯᱯᱤᱱᱤ ᱫᱚ ᱩᱱᱤ ᱫᱚ ᱚᱱᱩᱯᱩᱨᱚᱠ ᱵᱟᱡᱮᱴ ᱨᱮᱱᱟᱜ ᱠᱟᱴᱚᱛᱤ ᱯᱨᱚᱥᱛᱟᱵ ᱦᱤᱞᱳᱜ ᱮ ᱞᱟᱹᱭ ᱟᱠᱟᱫᱼᱟ᱾ ᱢᱮᱱᱠᱷᱟᱱ ᱵᱤᱫᱷᱟᱱ ᱥᱚᱵᱷᱟ ᱨᱮᱱᱟᱜ ᱠᱟᱨᱡᱚᱵᱟᱦᱤ ᱠᱷᱚᱱ ᱫᱚᱠᱚ ᱥᱯᱚᱧᱡᱽ ᱠᱮᱫᱮᱭᱟ᱾ ᱢᱮᱱᱠᱷᱟᱱ ᱱᱚᱣᱟ ᱫᱚ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ᱾ ᱵᱷᱟᱡᱽᱯᱟ ᱵᱤᱫᱷᱟᱭᱚᱠ ᱚᱢᱤᱛ ᱡᱟᱫᱚᱵ ᱟᱨ ᱢᱟᱞᱮ ᱵᱤᱫᱷᱟᱭᱚᱠ ᱵᱤᱱᱳᱫ ᱥᱤᱝ ᱫᱚ ᱤᱨᱯᱷᱟᱱ ᱟᱱᱥᱟᱨᱤᱭᱟᱜ ᱱᱚᱣᱟ ᱵᱚᱭᱟᱱ ᱨᱮ ᱟᱯᱚᱛᱛᱤ ᱠᱮᱜᱼᱟ ᱠᱤᱱ᱾ ᱟᱥᱚᱱ ᱠᱷᱚᱱ ᱠᱤᱱ ᱟᱜᱽᱨᱚᱦᱚ ᱞᱮᱫᱼᱟ ᱡᱮ ᱱᱩᱭ ᱫᱚ ᱥᱚᱫᱚᱱ ᱨᱮᱱᱟᱜ ᱠᱟᱨᱡᱚᱵᱟᱦᱤ ᱠᱷᱚᱱ ᱫᱚ ᱚᱪᱚᱜ ᱫᱚᱨᱠᱟᱨ᱾ ᱥᱯᱤᱠᱟᱨ ᱦᱚᱸ ᱱᱚᱣᱟ ᱵᱚᱭᱟᱱ ᱫᱚᱭ ᱥᱯᱚᱧᱡᱽ ᱠᱮᱜᱼᱟ᱾ ᱵᱚᱭᱟᱱ ᱨᱮ ᱵᱷᱟᱡᱽᱯᱟ ᱨᱤᱱᱤᱡ ᱠᱮᱱᱫᱨᱤᱭᱚ ᱢᱚᱱᱛᱨᱤ, ᱥᱤᱨᱥ ᱱᱮᱛᱟ ᱠᱷᱚᱱ ᱯᱨᱚᱫᱮᱥ ᱥᱛᱚᱨ ᱫᱷᱟᱹᱵᱤᱡ ᱨᱤᱱ ᱱᱮᱛᱟ ᱠᱚ ᱟᱯᱚᱛᱛᱤ ᱮᱫᱟ ᱠᱚ᱾ ᱠᱮᱱᱫᱨᱤᱭᱚ ᱢᱚᱱᱛᱨᱤ ᱚᱨᱡᱩᱱ ᱢᱩᱱᱰᱟ ᱦᱚᱸ ᱴᱩᱭᱤᱴ ᱠᱟᱛᱮ ᱮ ᱞᱟᱹᱭ ᱠᱮᱜᱼᱟ ᱡᱮ ᱠᱚᱝᱜᱨᱮᱥ ᱱᱮᱛᱟ ᱠᱚᱣᱟᱜ ᱵᱟᱵᱩᱞᱟᱞ ᱪᱮᱛᱟᱱ ᱨᱮ ᱡᱟᱹᱛᱤ ᱥᱩᱪᱚᱠ ᱚᱱᱚᱨᱜᱚᱞ ᱵᱚᱭᱟᱱ ᱫᱚ ᱩᱱᱠᱩᱣᱟᱜ ᱛᱩᱪᱷ ᱢᱟᱱᱥᱤᱠᱛᱟ ᱧᱮᱞ ᱧᱟᱢᱚᱜ ᱠᱟᱱᱟ᱾ ᱤᱨᱯᱷᱟᱱ ᱟᱱᱥᱟᱨᱤᱭᱟᱜ ᱵᱚᱭᱟᱱ ᱪᱮᱛᱟᱱ ᱨᱮ ᱵᱟᱵᱩᱞᱟᱞ ᱢᱟᱨᱟᱱᱰᱤ ᱫᱚᱭ ᱢᱮᱱ ᱠᱮᱜᱼᱟ ᱡᱮ, ᱨᱳᱦᱤᱛ ᱮᱫ ᱠᱷᱟᱱᱮᱢ, ᱮᱱᱠᱷᱟᱱ ᱫᱚ ᱵᱟᱵᱩᱞᱟᱞ ᱢᱟᱨᱟᱱᱰᱤ ᱜᱮ ᱨᱳᱦᱤᱛ ᱮᱢ᱾ ᱢᱮᱱᱠᱷᱟᱱ ᱫᱟᱭᱟ ᱠᱟᱛᱮ ᱤᱧ ᱨᱤᱱ ᱟᱹᱫᱤᱵᱟᱹᱥᱤ ᱥᱚᱢᱟᱡᱽ ᱠᱚ ᱞᱟᱛᱟᱨ ᱠᱩᱴᱵᱩᱨ ᱫᱚ ᱟᱞᱚᱢ ᱫᱮᱠᱷᱟᱣ ᱟᱠᱚᱣᱟ᱾ ᱠᱚᱝᱜᱨᱮᱥ ᱟᱨ ᱩᱱᱤ ᱨᱤᱱ ᱜᱚᱲᱚ ᱠᱚ ᱢᱟᱱᱥᱤᱠ ᱨᱩᱯ ᱛᱮ ᱥᱚᱝᱵᱷᱨᱟᱱᱛ ᱟᱨ ᱠᱩᱞᱤᱱᱵᱟᱫᱤ ᱵᱤᱪᱟᱨᱫᱷᱟᱨᱟ ᱨᱤᱱ ᱯᱨᱚᱛᱤᱱᱤᱫᱷᱤ ᱠᱟᱱᱟ ᱠᱚ᱾ ᱫᱩᱨᱵᱷᱟᱜᱽᱭᱚ ᱱᱚᱣᱟ ᱦᱚᱸ ᱠᱟᱱᱟ ᱡᱮ ᱥᱚᱱᱟ ᱨᱮᱱᱟᱜ ᱪᱟᱢᱚᱪ ᱥᱟᱵ ᱠᱟᱛᱮ ᱠᱚ ᱡᱟᱱᱟᱢ ᱟᱠᱟᱱ ᱟᱞᱮ ᱨᱤᱱ ᱟᱹᱫᱤᱵᱟᱹᱥᱤ ᱥᱚᱢᱟᱡᱽ ᱨᱤᱱ ᱥᱟᱢᱚᱱᱛᱤ ᱩᱭᱦᱟᱹᱨ ᱛᱮᱠᱚ ᱜᱨᱚᱥᱛ ᱠᱤᱪᱷᱩ ᱜᱟᱱ ᱟᱭᱳᱜᱽᱭᱚ ᱮᱠᱥᱤᱰᱮᱱᱴᱟᱞ ᱩᱛᱛᱚᱨᱟᱫᱷᱤᱠᱟᱨᱤ ᱦᱚᱸ ᱚᱱᱟ ᱛᱟᱲᱟᱢ ᱰᱟᱦᱟᱨ ᱛᱮᱠᱚ ᱪᱟᱞᱟᱜ ᱠᱟᱱᱟ᱾ ᱦᱮᱢᱚᱱᱛ ᱥᱚᱨᱮᱱ ᱮ ᱞᱟᱹᱭ ᱠᱮᱜᱼᱟ ᱡᱮ ᱡᱷᱟᱲᱠᱷᱚᱸᱰ ᱨᱮ ᱯᱚᱛᱨᱚᱠᱟᱨ ᱥᱩᱨᱚᱠᱪᱷᱟ ᱠᱟᱹᱱᱩᱱ ᱞᱚᱜᱚᱱ ᱜᱮ ᱞᱟᱹᱜᱩᱜᱼᱟ᱾ ᱯᱚᱛᱨᱚᱠᱟᱨ ᱥᱩᱨᱚᱠᱪᱷᱟ ᱠᱟᱹᱱᱩᱱ ᱞᱟᱹᱜᱩᱜ ᱢᱟ ᱨᱮᱱᱟᱜ ᱫᱟᱹᱵᱤ ᱠᱚ ᱤᱫᱤ ᱠᱟᱛᱮ BSPS ᱢᱟᱱᱮ ᱵᱷᱟᱨᱚᱛᱤᱭᱚ ᱥᱨᱚᱢᱡᱤᱵᱤ ᱯᱚᱛᱨᱚᱠᱟᱨ ᱥᱚᱝᱜᱷ ᱠᱚ ᱫᱚ ᱡᱷᱟᱲᱠᱷᱚᱸᱰ ᱤᱠᱟᱭ ᱡᱮᱡᱮᱤ ᱫᱚ ᱡᱷᱟᱲᱠᱷᱚᱸᱰ ᱵᱤᱫᱷᱟᱱ ᱥᱚᱵᱷᱟ ᱥᱩᱨ ᱨᱮᱠᱚ ᱢᱚᱦᱟ ᱫᱷᱟᱨᱱᱟᱭᱮᱫᱼᱟ᱾ ᱱᱚᱣᱟ ᱠᱷᱚᱵᱚᱨ ᱫᱚ ᱥᱟᱱᱛᱟᱞ ᱦᱩᱞ ᱮᱠᱥᱯᱨᱮᱥ 1 ᱟᱜᱚᱥᱴ ᱪᱟᱹᱞᱩᱣᱟᱜ ᱠᱟᱱᱟ᱾ ᱵᱤᱫᱷᱟᱱ ᱥᱚᱵᱷᱟ ᱨᱮᱱᱟᱜ ᱢᱟᱱᱥᱩᱱ ᱥᱚᱛᱨᱚ ᱨᱮ ᱢᱩᱪᱟᱹᱫ ᱫᱤᱱ ᱦᱚᱸ ᱦᱟᱝᱜᱟᱢᱟ ᱠᱮᱜᱼᱟ ᱠᱚ᱾ ᱥᱤᱨᱟᱹ ᱢᱚᱱᱛᱨᱤ ᱦᱮᱢᱚᱱᱛ ᱥᱚᱨᱮᱱᱮ ᱞᱟᱹᱭ ᱠᱮᱜᱼᱟ ᱡᱮ ᱡᱷᱟᱲᱠᱷᱚᱸᱰ ᱨᱮᱫᱚ ᱚᱠᱚᱭ ᱦᱚᱸ ᱵᱟᱦᱨᱮ ᱨᱤᱱ ᱦᱚᱲ ᱫᱚ ᱱᱩᱠᱨᱤ ᱵᱟᱹᱧ ᱦᱟᱛᱟᱣ ᱦᱚᱪᱚ ᱟᱠᱚᱣᱟ᱾ ᱞᱟᱦᱟ ᱫᱚ 75% ᱫᱷᱟᱹᱵᱤᱡ ᱵᱟᱦᱨᱮ ᱨᱤᱱ ᱦᱚᱲ ᱱᱩᱠᱨᱤ ᱠᱚ ᱧᱟᱢ ᱛᱟᱦᱮᱸ, ᱱᱤᱛᱚᱜ ᱱᱚᱣᱟ ᱫᱩᱧ ᱡᱤᱨᱳᱭᱟ᱾ ᱡᱷᱟᱲᱠᱷᱚᱸᱰ ᱯᱚᱱᱚᱛ ᱨᱤᱱᱤᱡ ᱵᱤᱛᱛ ᱢᱚᱱᱛᱨᱤ ᱰᱟᱠᱛᱟᱨ ᱨᱟᱢᱮᱥᱣᱚᱨ ᱳᱨᱟᱣ ᱮ ᱞᱟᱹᱭ ᱠᱮᱜᱼᱟ ᱡᱮ ᱡᱷᱟᱲᱠᱷᱚᱸᱰ ᱨᱮᱫᱚ ᱥᱛᱷᱟᱱᱤᱭᱚᱛᱟ ᱛᱚᱭ ᱞᱟᱹᱜᱤᱫ ᱥᱚᱨᱠᱟᱨ ᱮ ᱠᱟᱹᱢᱤ ᱠᱟᱱᱟᱭ᱾ 1932 ᱨᱮᱱᱟᱜ ᱠᱷᱟᱹᱛᱤᱭᱟᱱ ᱫᱚ ᱟᱫᱷᱟᱨ ᱵᱮᱱᱟᱣ ᱨᱮᱱᱟᱜ ᱪᱮᱥᱴᱟ ᱨᱮ ᱢᱮᱱᱟᱜ ᱠᱚᱣᱟ᱾ ᱱᱚᱣᱟ ᱨᱮ ᱤᱧ ᱥᱚᱢᱚᱨᱛᱷᱚᱱ ᱨᱮ ᱢᱤᱱᱟᱹᱧᱟ, ᱢᱮᱱᱠᱷᱟᱱ ᱤᱧ ᱫᱚᱨᱠᱟᱨᱚᱜ ᱠᱟᱱᱟ ᱡᱮ ᱥᱚᱨᱠᱟᱨ ᱠᱟᱹᱱᱩᱱᱤ ᱯᱚᱪᱷ ᱟᱨ ᱥᱚᱝᱵᱤᱫᱷᱟᱱ ᱨᱮᱱᱟᱜ ᱚᱫᱷᱭᱚᱱ ᱠᱟᱛᱮ ᱜᱮ ᱱᱚᱣᱟ ᱫᱚᱭ ᱞᱟᱹᱜᱩᱭ ᱢᱟᱭ᱾ ᱱᱚᱣᱟ ᱠᱷᱚᱵᱚᱨ ᱫᱚ ᱪᱷᱟᱯᱟ ᱟᱠᱟᱱᱟ ᱯᱨᱚᱵᱷᱟᱛ ᱠᱷᱚᱵᱚᱨ 8 ᱟᱜᱚᱥᱴ ᱦᱤᱞᱳᱜ ᱯᱮᱯᱟᱨ ᱨᱮ᱾